ᱛᱮᱦᱮᱧ ᱥᱳᱱᱟ ᱪᱮᱛᱟᱱ ᱨᱮ ᱫᱚᱢᱮ ᱜᱮ ᱨᱟᱹᱜᱤ ᱞᱮᱱᱟᱹᱧ, ᱫᱚᱢᱮ ᱜᱮ᱾ ᱟᱹᱰᱤ ᱜᱷᱟᱹᱲᱤᱡ ᱛᱟᱺᱜᱤ ᱦᱚᱪᱚ ᱠᱤᱫᱤᱧᱟᱭ, ᱛᱟᱨᱯᱚᱨ ᱯᱷᱟᱭᱱᱟᱞᱤ ᱱᱤᱛᱚᱜ ᱥᱮᱴᱮᱨ ᱟᱠᱟᱱᱟ᱾ ᱟᱨ ᱛᱟᱺᱜᱤ ᱛᱟᱺᱜᱤ ᱛᱮ ᱯᱩᱨᱟᱹ ᱵᱟᱞᱵᱟᱞᱟ ᱪᱟᱵᱟ ᱟᱠᱟᱱᱟᱹᱧ, ᱩᱫᱽᱜᱟᱹᱨ ᱛᱮ ᱮᱠᱫᱚᱢ ᱚᱵᱚᱥᱛᱷᱟ ᱠᱷᱟᱨᱟᱯ᱾ ᱛᱚ ᱪᱮᱫ ᱟᱨ ᱪᱤᱠᱟᱹ ᱫᱟᱲᱮᱭᱟᱹᱧ, ᱨᱟᱹᱜᱤ ᱞᱮᱠᱷᱟᱱ ᱢᱟ ᱵᱟᱝ ᱦᱩᱭᱩᱜᱼᱟ, ᱥᱮᱱ ᱢᱟ ᱦᱩᱭᱩᱜ ᱜᱮᱭᱟ᱾ ᱛᱚ ᱱᱚᱜᱼᱚᱭ ᱜᱟᱹᱰᱤ ᱨᱮ ᱫᱮᱡ ᱦᱩᱭᱱᱟᱹᱧ᱾ ᱟᱨ ᱚᱠᱟ ᱥᱮᱱ ᱥᱮᱱᱚᱜ ᱠᱟᱱᱟᱞᱤᱧ? ᱮᱠᱪᱩᱭᱮᱞᱤ ᱛᱮᱦᱮᱧ ᱥᱮᱱᱚᱜ ᱠᱟᱱᱟᱞᱤᱧ ᱱᱟᱦᱟᱜ ᱚᱝᱜᱚᱱᱵᱟᱲᱤ ᱥᱮᱱ᱾ ᱟᱨ ᱱᱚᱣᱟ ᱫᱚ ᱛᱟᱦᱮᱸ ᱞᱮᱱᱟ ᱯᱨᱚᱛᱮᱠ ᱪᱟᱸᱫᱚ ᱯᱤᱪᱷᱤ ᱨᱮᱱᱟᱜ ᱪᱮᱠᱟᱯ᱾ ᱟᱨ ᱱᱤᱭᱟᱹ ᱵᱟᱨ ᱫᱚ 8 ᱪᱟᱸᱫᱚ ᱨᱮᱱᱟᱜ ᱪᱮᱠᱟᱯ ᱛᱟᱦᱮᱸ ᱞᱮᱱᱟ᱾ ᱯᱨᱟᱭᱵᱷᱮᱴ ᱨᱮ ᱡᱚᱫᱤ ᱦᱚᱸ ᱫᱮᱠᱷᱟᱭᱮᱫᱼᱟ ᱞᱤᱧ ᱰᱚᱠᱴᱚᱨ, ᱢᱮᱱᱠᱷᱟᱱ ᱯᱨᱚᱛᱮᱠ ᱪᱟᱸᱫᱚ ᱯᱤᱪᱷᱤ ᱚᱝᱜᱚᱱᱵᱟᱲᱤ ᱪᱟᱞᱟᱜ ᱜᱮᱭᱟᱞᱤᱧ, ᱚᱸᱰᱮ ᱦᱚᱸ ᱴᱮᱥᱴ ᱦᱚᱪᱚᱭ ᱜᱮᱭᱟᱞᱤᱧ᱾ ᱟᱨ ᱱᱚᱜᱼᱚᱭ ᱟᱯᱮ ᱥᱟᱞᱟᱜ ᱨᱚᱯᱚᱲ ᱨᱚᱯᱚᱲ ᱛᱮ ᱚᱝᱜᱚᱱᱵᱟᱲᱤ ᱦᱚᱸ ᱥᱮᱴᱮᱨ ᱦᱩᱭᱱᱟᱞᱤᱧ ᱱᱟᱦᱟᱜ᱾ ᱧᱮᱞ ᱫᱟᱲᱮᱭᱟᱜ ᱠᱟᱱᱟ ᱯᱮ, ᱥᱟᱢᱱᱮ ᱡᱮ ᱚᱱᱟ ᱯᱩᱸᱰ ᱚᱲᱟᱜ ᱴᱟ ᱧᱮᱞᱚᱜ ᱠᱟᱱᱟ, ᱱᱚᱣᱟ ᱜᱮ ᱦᱩᱭᱩᱜ ᱠᱟᱱ ᱛᱟᱞᱮᱭᱟ ᱱᱟᱦᱟᱜ ᱚᱝᱜᱚᱱᱵᱟᱲᱤ᱾ ᱟᱨ ᱡᱷᱚᱛᱚ ᱦᱚᱲ ᱦᱮᱡ ᱠᱟᱛᱮ ᱚᱞᱨᱮᱰᱤ ᱨᱩᱣᱟᱹᱲ ᱦᱩᱭ ᱱᱟᱠᱚ, ᱟᱨ ᱟᱹᱞᱤᱧ ᱜᱮ ᱞᱮᱴ ᱟᱠᱟᱱᱟᱞᱤᱧ᱾ ᱛᱚ ᱪᱮᱫ ᱟᱨ ᱪᱤᱠᱟᱹ ᱫᱟᱲᱮᱭᱟᱹᱧ, ᱥᱳᱱᱟ ᱪᱮᱛᱟᱱ ᱨᱮ ᱨᱟᱹᱜᱤ ᱞᱮᱠᱷᱟᱱ ᱦᱚᱸ ᱵᱟᱝ ᱦᱩᱭᱩᱜᱼᱟ, ᱩᱱᱤ ᱦᱚᱸ ᱠᱟᱹᱢᱤ ᱢᱮᱱᱟᱜ ᱛᱟᱭᱟ᱾ ᱛᱚ ᱨᱟᱹᱜᱤ ᱨᱟᱹᱜᱤ ᱠᱚᱭᱚᱜ ᱵᱟᱲᱟ ᱠᱟᱛᱮ ᱪᱟᱞᱟᱜ ᱤᱱᱟᱹᱧ᱾ ᱧᱮᱞ ᱤᱧ ᱚᱞᱨᱮᱰᱤ ᱢᱤᱫ ᱦᱚᱲ ᱩᱰᱩᱠ ᱦᱩᱭᱩᱜ ᱠᱟᱱᱟᱭ, ᱟᱨ ᱤᱧ ᱵᱷᱟᱹᱵᱤ ᱠᱤᱧ ᱪᱚᱞᱚ ᱟᱨ ᱦᱚᱭᱛᱳ ᱚᱠᱚᱭ ᱵᱟᱹᱱᱩᱜ ᱠᱚᱣᱟ, ᱤᱧ ᱜᱮ ᱦᱚᱭᱛᱳ ᱞᱟᱥᱴ᱾ ᱢᱮᱱᱠᱷᱟᱱ ᱥᱮᱱ ᱠᱟᱛᱮ ᱧᱮᱞ ᱠᱮᱫ ᱞᱤᱧ ᱵᱟᱝᱟ, ᱟᱨᱚ ᱵᱟᱨ ᱯᱮ ᱦᱚᱲ ᱜᱟᱱ ᱢᱮᱱᱟᱜ ᱠᱚᱣᱟ ᱱᱟᱦᱟᱜ᱾ ᱟᱨ ᱱᱚᱜᱼᱚᱭ ᱚᱝᱜᱚᱱᱵᱟᱲᱤ ᱨᱮ ᱵᱚᱞᱚ ᱦᱩᱭ ᱠᱟᱛᱮ ᱧᱮᱞᱮᱫᱼᱟ ᱞᱤᱧ ᱚᱞᱨᱮᱰᱤ ᱠᱤᱪᱷᱤ ᱠᱤᱪᱷᱤ ᱦᱚᱲᱟᱜ ᱪᱮᱠᱟᱯ ᱪᱟᱹᱞᱩᱜ ᱠᱟᱱᱟ᱾ ᱟᱨ ᱱᱚᱜᱼᱚᱭ ᱜᱤᱫᱽᱨᱟᱹ ᱠᱚ ᱧᱮᱞ ᱫᱟᱲᱮᱭᱟᱜ ᱠᱟᱱᱟ ᱯᱮ ᱪᱮᱠᱟ ᱠᱷᱮᱞᱮᱜᱼᱟ ᱠᱚ᱾ ᱱᱩᱠᱩ ᱜᱤᱫᱽᱨᱟᱹ ᱯᱟᱲᱦᱟᱣ ᱠᱚᱢ ᱠᱷᱮᱞ ᱜᱮᱭᱟ ᱠᱚ ᱡᱟᱹᱥᱛᱤ᱾ ᱛᱚ ᱚᱱᱟ ᱦᱚᱸ ᱵᱮᱥ ᱠᱟᱛᱷᱟ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱯᱩᱨᱟᱹ ᱠᱟᱹᱢᱤ ᱪᱟᱹᱞᱩᱜ ᱠᱟᱱᱟ᱾ ᱢᱤᱫ ᱦᱚᱲᱟᱜ ᱚᱞᱨᱮᱰᱤ ᱚᱸᱰᱮ ᱴᱮᱥᱴ ᱪᱟᱹᱞᱩᱜ ᱠᱟᱱᱟ᱾ ᱟᱨ ᱞᱟᱛᱟᱨ ᱨᱮ ᱱᱩᱠᱩ ᱟᱥᱟ ᱫᱤᱫᱤ ᱠᱚ ᱫᱩᱲᱩᱵ ᱟᱠᱟᱱᱟ ᱠᱚ᱾ ᱟᱨ ᱥᱟᱶᱛᱮ ᱱᱚᱜᱼᱚᱭ ᱚᱠᱚᱭ ᱡᱮ ᱚᱞᱮᱜᱼᱟᱭ, ᱩᱱᱠᱤᱱ ᱦᱚᱸ ᱤᱧ ᱞᱮᱠᱟᱜᱮ ᱯᱨᱮᱜᱱᱮᱱᱴ ᱳᱢᱮᱱ ᱠᱟᱱᱟᱭ᱾ ᱩᱱᱤᱭᱟᱜ ᱫᱚ ᱚᱞᱨᱮᱰᱤ ᱦᱩᱭᱱᱟ, ᱩᱱᱤ ᱯᱚᱨᱮ ᱯᱚᱨᱮ ᱜᱮ ᱤᱧ ᱛᱟᱦᱮᱱᱟᱹᱧ ᱱᱟᱦᱟᱜ᱾ ᱟᱨ ᱱᱚᱜᱼᱚᱭ ᱜᱤᱫᱽᱨᱟᱹ ᱛᱟᱠᱚᱣᱟᱜ ᱠᱷᱮᱞ ᱧᱮᱞᱛᱮ ᱯᱩᱨᱟᱹ ᱜᱤᱫᱽᱨᱟᱹ ᱵᱮᱞᱟ ᱨᱮᱱᱟᱜ ᱠᱟᱛᱷᱟ ᱠᱚ ᱩᱭᱦᱟᱹᱨ ᱠᱮᱜᱼᱤᱧ᱾ ᱛᱚ ᱪᱚᱞᱚ, ᱧᱮᱞ ᱧᱮᱞ ᱛᱮ ᱤᱧᱟᱹᱜ ᱯᱟᱹᱲᱤ ᱦᱚᱸ ᱥᱮᱴᱮᱨ ᱦᱮᱡ ᱮᱱᱟ᱾ ᱛᱟᱨᱯᱚᱨᱮ ᱤᱧᱟᱹᱜ ᱱᱚᱜᱼᱚᱭ ᱴᱮᱥᱴ ᱮᱛᱚᱦᱚᱵ ᱮᱱᱟ᱾ ᱯᱷᱟᱨᱥᱴ ᱯᱩᱭᱞᱩ ᱨᱮᱜᱮ ᱦᱩᱭᱱᱟ ᱵᱤᱯᱤ ᱴᱮᱥᱴ᱾ ᱟᱨ ᱱᱚᱣᱟ ᱵᱤᱯᱤ ᱪᱮᱠᱟᱯ ᱨᱮᱱᱟᱜ ᱠᱟᱛᱷᱟ ᱪᱮᱫ ᱞᱟᱹᱭᱟᱯᱮᱭᱟᱹᱧ? ᱟᱨ ᱪᱮᱫ ᱞᱟᱹᱭᱟᱯᱮᱭᱟᱹᱧ, ᱮᱠᱪᱩᱭᱮᱞᱤ ᱩᱱᱟᱹᱜ ᱫᱤᱱ ᱠᱷᱚᱱ ᱵᱤᱯᱤ ᱴᱷᱤᱠ ᱴᱷᱟᱠ ᱜᱮ ᱛᱟᱦᱮᱸ ᱞᱮᱱᱟ᱾ ᱱᱚᱜᱼᱚᱭ 7 ᱪᱟᱸᱫᱚ ᱯᱟᱨᱚᱢ ᱠᱤᱧ ᱴᱷᱤᱠ ᱜᱮ ᱛᱟᱦᱮᱸ ᱞᱮᱱᱟ᱾ ᱱᱚᱣᱟ ᱞᱟᱥᱴ 8 ᱪᱟᱸᱫᱚ ᱨᱮ ᱦᱮᱡ ᱠᱟᱛᱮ ᱪᱮᱫᱟᱜ ᱡᱮ ᱵᱤᱯᱤ ᱰᱷᱮᱨ ᱮᱱ ᱛᱤᱧᱟ, ᱵᱩᱡᱷᱟᱹᱣ ᱵᱟᱝ ᱫᱟᱲᱮᱭᱟᱜ ᱠᱟᱹᱱᱟᱹᱧ᱾ ᱛᱚ ᱰᱚᱠᱴᱚᱨ ᱦᱚᱸ ᱢᱮᱛᱟ ᱠᱤᱫᱤᱧᱟᱭ ᱡᱮ ᱣᱮᱴ ᱠᱷᱟᱹᱛᱤᱨ ᱛᱮ, ᱟᱨ ᱱᱚᱰᱮ ᱚᱝᱜᱚᱱᱵᱟᱲᱤ ᱨᱮᱦᱚᱸ ᱢᱮᱛᱟ ᱠᱤᱫᱤᱧᱟ ᱣᱮᱴ ᱠᱷᱟᱹᱛᱤᱨ ᱛᱮ᱾ ᱡᱷᱚᱛᱚ ᱤᱧᱟᱹᱜ ᱦᱚᱲᱢᱚ ᱨᱮᱱᱟᱜ ᱪᱮᱠᱟᱯ ᱴᱷᱤᱠ ᱴᱷᱟᱠ ᱜᱮᱭᱟ, ᱠᱳᱱᱳ ᱯᱨᱚᱵᱞᱮᱢ ᱵᱟᱝᱟ᱾ ᱠᱷᱟᱹᱞᱤ ᱱᱚᱣᱟ ᱢᱤᱫᱴᱟᱝ ᱜᱮ ᱱᱤᱛᱚᱜ ᱞᱟᱥᱴ ᱢᱳᱢᱮᱱᱴ ᱨᱮ ᱦᱮᱡ ᱠᱟᱛᱮ ᱱᱚᱣᱟ ᱵᱤᱯᱤ ᱠᱟᱹᱴᱤᱡ ᱰᱷᱮᱨ ᱟᱠᱟᱱ ᱛᱤᱧᱟ᱾ ᱛᱚ ᱱᱚᱣᱟ ᱵᱤᱯᱤ ᱠᱚᱱᱴᱨᱳᱞ ᱞᱟᱹᱜᱤᱫ ᱨᱟᱱ ᱮᱢ ᱟᱠᱟᱫᱤᱧᱟᱭ ᱡᱮ, ᱛᱟᱦᱚᱸ ᱱᱚᱣᱟ ᱡᱩᱫᱤ ᱵᱤᱯᱤᱴᱟ ᱴᱷᱤᱠ ᱴᱷᱟᱠ ᱛᱟᱦᱮᱱᱟ, ᱛᱟᱦᱞᱮ ᱤᱧ ᱫᱚ ᱯᱩᱨᱟᱹ ᱳᱠᱮ ᱜᱤᱧ, ᱠᱳᱱᱳ ᱚᱥᱩᱵᱤᱫᱷᱟ ᱵᱟᱹᱱᱩᱜᱼᱟ᱾ ᱛᱚ ᱪᱷᱟᱲᱚ ᱤᱧᱟᱹᱜ ᱠᱟᱛᱷᱟ, ᱱᱚᱜᱼᱚᱭ ᱧᱮᱞ ᱛᱟᱵᱚᱱ ᱯᱮ ᱜᱤᱫᱽᱨᱟᱹ ᱠᱚ ᱪᱮᱠᱟ ᱡᱚᱢ ᱫᱩᱲᱩᱵ ᱟᱠᱟᱱᱟ ᱠᱚ᱾ ᱱᱩᱠᱩ ᱜᱤᱫᱽᱨᱟᱹ ᱡᱚᱢ ᱠᱚ ᱧᱮᱞ ᱠᱟᱛᱮ ᱤᱧᱟᱹᱜ ᱯᱩᱨᱟᱹ ᱜᱤᱫᱽᱨᱟᱹ ᱵᱮᱞᱟ ᱨᱮᱱᱟᱜ ᱠᱟᱛᱷᱟ ᱩᱭᱦᱟᱹᱨ ᱠᱤᱧ᱾ ᱥᱠᱩᱞ ᱨᱮ ᱟᱞᱮ ᱦᱚᱸ ᱜᱤᱫᱽᱨᱟᱹ ᱥᱟᱞᱟᱜ ᱱᱚᱝᱠᱟ ᱜᱮ ᱯᱩᱨᱟᱹ ᱡᱚᱢ ᱛᱟᱦᱮᱱᱟᱞᱮ, ᱠᱷᱮᱞ ᱛᱟᱦᱮᱱᱟᱞᱮ᱾ ᱚᱱᱟ ᱫᱤᱱ ᱟᱨ ᱠᱤ ᱨᱩᱣᱟᱹᱲᱚᱜᱼᱟ? ᱟᱨ ᱱᱤᱛᱚᱜ ᱛᱤᱥ ᱜᱤᱫᱽᱨᱟᱹ ᱠᱷᱚᱱ ᱡᱮ ᱥᱮᱬᱟ ᱤᱫᱤᱭᱮᱱᱟᱹᱧ, ᱤᱧ ᱦᱚᱸ ᱵᱟᱝ ᱵᱩᱡᱽ ᱫᱟᱲᱮ ᱞᱤᱧ᱾ ᱱᱚᱜᱼᱚᱭ ᱧᱮᱞ ᱛᱟᱵᱚᱱ ᱯᱮ, ᱢᱟᱲᱟᱝ ᱜᱤᱫᱽᱨᱟᱹ ᱛᱟᱦᱮᱸ ᱞᱮᱱᱟᱹᱧ, ᱜᱤᱫᱽᱨᱟᱹ ᱞᱮᱠᱟ ᱥᱠᱩᱞ ᱥᱮᱱᱚᱜ ᱠᱟᱱ ᱛᱟᱦᱮᱱᱤᱧ, ᱡᱚᱢᱮᱫ ᱛᱟᱦᱮᱱᱤᱧ, ᱠᱷᱮᱞᱮᱫ ᱛᱟᱦᱮᱱᱤᱧ, ᱟᱨ ᱱᱤᱛᱚᱜ ᱜᱤᱫᱽᱨᱟᱹ ᱞᱟᱹᱜᱤᱫ ᱠᱩᱨᱩᱢᱩᱴᱩ ᱪᱷᱩᱴᱟᱹᱣ ᱦᱩᱭ ᱠᱟᱱᱟ᱾ ᱛᱚ ᱛᱤᱱᱟᱹᱜ ᱠᱤᱪᱷᱩ ᱪᱟᱹᱞᱩᱜ ᱠᱟᱱᱟ ᱴᱨᱤᱴᱢᱮᱱᱴ᱾ ᱛᱚ ᱱᱚᱣᱟ ᱢᱟ ᱦᱩᱰᱤᱧ ᱦᱩᱰᱤᱧ ᱡᱤᱱᱤᱥ, ᱟᱨᱚ ᱥᱟᱢᱱᱮ ᱢᱟ ᱟᱨᱚ ᱥᱮᱬᱟ ᱥᱮᱬᱟ ᱤᱱᱡᱮᱠᱥᱚᱱ ᱢᱮᱱᱟᱜᱼᱟ, ᱥᱮᱬᱟ ᱥᱮᱬᱟ, ᱵᱟᱯᱨᱮ, ᱚᱱᱟ ᱠᱚ ᱵᱷᱟᱹᱵᱤ ᱞᱮᱠᱷᱟᱱ ᱜᱮ ᱟᱹᱰᱤ ᱵᱚᱛᱚᱨ ᱜᱮ ᱵᱩᱡᱷᱟᱹᱜ ᱜᱮᱭᱟ᱾ ᱛᱚ ᱵᱷᱟᱹᱵᱤ ᱠᱟᱛᱮ ᱞᱟᱵᱷ ᱵᱟᱹᱱᱩᱜᱼᱟ, ᱱᱚᱣᱟ ᱢᱟ ᱥᱟᱦᱟ ᱦᱩᱭᱩᱜ ᱜᱮᱭᱟ᱾ ᱟᱨ ᱱᱚᱜᱼᱚᱭ ᱧᱮᱞ ᱧᱮᱞᱛᱮ ᱦᱤᱢᱳᱜᱞᱳᱵᱤᱱ ᱦᱚᱸ ᱴᱮᱥᱴ ᱦᱩᱭ ᱠᱮᱫᱤᱧᱟ ᱠᱚ, ᱦᱤᱢᱳᱜᱞᱳᱵᱤᱱ ᱫᱚ ᱮᱠᱫᱚᱢ ᱳᱠᱮ ᱜᱮᱭᱟ, ᱯᱟᱨᱯᱷᱮᱠᱴ᱾ ᱛᱟᱨᱯᱚᱨᱮ ᱫᱚ ᱨᱩᱣᱟᱹᱲ ᱥᱚᱢᱚᱭ ᱨᱮ ᱫᱚᱢᱮ ᱡᱳᱨ ᱜᱮ ᱛᱮᱛᱟᱝ ᱞᱮᱫᱤᱧᱟ, ᱛᱚ ᱥᱳᱱᱟ ᱢᱮᱛᱟ ᱠᱮᱫᱤᱧ ᱡᱮ ᱱᱚᱲᱤᱭᱟ ᱫᱟᱜ ᱧᱩᱭ᱾ ᱛᱚ ᱥᱳᱱᱟ ᱞᱟᱹᱭ ᱠᱮᱜᱼᱟ, "ᱟᱢ ᱮᱠᱞᱟ ᱜᱮ ᱧᱩᱭ ᱢᱮ, ᱤᱧ ᱫᱚ ᱵᱟᱝ ᱧᱩᱭᱟᱹᱧ᱾" ᱟᱡ ᱫᱚ ᱵᱟᱭ ᱧᱩᱭ ᱜᱮᱭᱟ ᱞᱟᱹᱭ ᱠᱮᱜᱼᱟᱭ᱾ ᱞᱟᱹᱭ ᱠᱮᱜᱼᱟᱭ, "ᱴᱷᱤᱠ ᱜᱮᱭᱟ, ᱤᱧ ᱮᱠᱞᱟ ᱜᱮ ᱧᱩ ᱞᱮᱜᱤᱧ᱾" ᱢᱮᱱᱠᱷᱟᱱ ᱵᱟᱯ ᱨᱮ, ᱧᱮᱞ ᱛᱟᱵᱚᱱ ᱯᱮ, ᱩᱱᱟᱹᱜ ᱢᱟᱨᱟᱝ, ᱢᱟᱱᱮ ᱩᱱᱟᱹᱜ ᱥᱮᱬᱟ ᱵᱟᱞᱟ ᱱᱚᱲᱤᱭᱟ ᱮᱢ ᱟᱠᱟᱫᱤᱧᱟ ᱠᱚ ᱰᱟᱵ, ᱡᱮ ᱫᱟᱜ ᱮᱛᱚ ᱯᱮᱨᱮᱡ ᱛᱟᱦᱮᱸ ᱞᱮᱱᱟ ᱡᱮ ᱤᱧ ᱮᱠᱞᱟ ᱛᱮᱜᱮ ᱧᱩ ᱠᱟᱛᱮ ᱪᱟᱵᱟ ᱜᱮ ᱵᱟᱝ ᱫᱟᱲᱮ ᱞᱤᱧ᱾ ᱛᱚ ᱯᱷᱟᱭᱱᱟᱞᱤ ᱥᱳᱱᱟ ᱜᱮ ᱢᱮᱛᱟ ᱠᱤᱫᱤᱧ ᱡᱮ ᱵᱟᱫ ᱵᱟᱹᱠᱤᱴᱟ ᱟᱢ ᱜᱮ ᱧᱩᱭ ᱢᱮ᱾ ᱛᱚ ᱵᱟᱫ ᱵᱟᱹᱠᱤ ᱡᱟ ᱫᱟᱜ ᱛᱟᱦᱮᱸ ᱞᱮᱱᱟ ᱩᱱᱤ ᱜᱮ ᱧᱩ ᱠᱮᱜᱼᱟᱭ᱾ ᱧᱩ ᱵᱟᱲᱟ ᱠᱚᱢᱯᱞᱤᱴ ᱯᱚᱨᱮ ᱵᱷᱤᱛᱤᱨ ᱨᱮ ᱡᱮ ᱯᱟᱛᱞᱟ ᱱᱟᱹᱲᱤ ᱛᱟᱦᱮᱱ ᱜᱮᱭᱟ, ᱚᱱᱟ ᱫᱚ ᱩᱱᱤ ᱞᱟᱹᱭ ᱠᱮᱜᱼᱟᱭ ᱡᱚᱢᱟᱭ᱾ ᱢᱮᱱᱠᱷᱟᱱ ᱤᱧ ᱚᱱᱟ ᱵᱷᱤᱛᱤᱨ ᱨᱮᱱᱟᱜ ᱡᱮ ᱱᱟᱹᱲᱤᱴᱟ ᱛᱟᱦᱮᱱ ᱜᱮᱭᱟ, ᱚᱱᱟ ᱠᱩᱥᱤ ᱦᱚᱸ ᱵᱟᱝ ᱠᱩᱥᱤᱜ ᱜᱤᱧ᱾ ᱛᱚ ᱢᱮᱛᱟ ᱠᱤᱫᱤᱧ, "ᱟᱢ ᱜᱮ ᱡᱚᱢ ᱢᱮ, ᱤᱧ ᱫᱚ ᱚᱱᱟ ᱠᱚᱫᱚ ᱵᱟᱝ ᱡᱚᱢᱟᱹᱧ᱾" ᱟᱨ ᱧᱮᱞ ᱛᱟᱵᱚᱱ ᱯᱮ ᱪᱮᱠᱟ ᱥᱳᱱᱟ ᱡᱚᱢᱮᱜᱼᱟᱭ᱾ ᱛᱚ ᱤᱧ ᱢᱟᱱᱮ ᱚᱱᱟ ᱧᱮᱞ ᱞᱮᱠᱷᱟᱱ ᱜᱮ ᱪᱮᱠᱟ ᱪᱚ ᱢᱤᱫᱴᱟᱝ ᱵᱩᱡᱷᱟᱹᱣ ᱠᱤᱧ, ᱫᱚᱭᱚᱜ ᱜᱮ ᱵᱩᱡᱷᱟᱹᱣ ᱠᱤᱧ᱾ ᱛᱚ ᱪᱚᱞᱚ, ᱤᱧ ᱢᱟ ᱵᱟᱝ ᱡᱚᱢ ᱨᱮᱦᱚᱸ ᱥᱳᱱᱟ ᱢᱟ ᱡᱚᱢ ᱜᱚᱫ ᱠᱮᱜᱼᱟᱭ᱾ ᱟᱨ ᱥᱳᱱᱟ ᱫᱚ ᱟᱹᱰᱤ ᱡᱳᱨ ᱠᱩᱥᱤᱜ ᱜᱮᱭᱟᱭ ᱱᱚᱣᱟ ᱡᱚᱢ, ᱟᱹᱰᱤ ᱯᱷᱮᱵᱟᱨᱮᱴ ᱛᱟᱭ᱾ ᱱᱚᱜᱼᱚᱭ ᱵᱟᱯ ᱨᱮ, ᱪᱮᱠᱟ ᱡᱚᱢᱮᱜᱼᱟᱭ, ᱧᱮᱞᱮᱜᱼᱟ ᱯᱮ ᱛᱚ? ᱤᱧ ᱢᱟ ᱧᱮᱞ ᱛᱮᱜᱮ ᱪᱮᱠᱟ ᱪᱚ ᱵᱩᱡᱷᱟᱹᱜ ᱤᱧ, ᱟᱨ ᱩᱱᱤ ᱫᱚ ᱫᱚᱢᱮ ᱥᱤᱵᱤᱞ ᱟᱛᱮ ᱡᱚᱢᱮᱜᱼᱟᱭ᱾ ᱛᱚ ᱱᱚᱣᱟ ᱜᱮ ᱡᱷᱚᱛᱚ ᱦᱚᱲᱟᱜ ᱪᱚᱭᱮᱥ ᱟᱞᱜᱟ ᱛᱟᱦᱮᱱ ᱜᱮᱭᱟ᱾ ᱚᱠᱚᱭᱟᱜ ᱚᱠᱟ ᱡᱤᱱᱤᱥ ᱠᱩᱥᱤ ᱵᱟᱭ ᱠᱚᱨᱟᱭ ᱜᱮᱭᱟ, ᱮᱴᱟᱜ ᱦᱚᱲ ᱦᱚᱭᱛᱳ ᱚᱱᱟ ᱡᱤᱱᱤᱥ ᱠᱩᱥᱤᱜ ᱜᱮᱭᱟ ᱠᱚ᱾ ᱛᱚ ᱨᱩᱣᱟᱹᱲ ᱥᱚᱢᱚᱭ ᱧᱮᱞ ᱠᱤᱧ, ᱵᱟᱯ ᱨᱮ, ᱯᱟᱨᱥᱮᱞ ᱵᱟᱞᱟ ᱥᱮᱴᱮᱨ ᱟᱠᱟᱱᱟ᱾ ᱟᱨ ᱤᱧ ᱢᱟ ᱩᱠᱩ ᱩᱠᱩ ᱛᱮ ᱢᱤᱫᱴᱟᱝ ᱯᱟᱨᱥᱮᱞ ᱚᱨᱰᱟᱨ ᱞᱮᱫᱟᱹᱧ, ᱥᱳᱱᱟ ᱦᱚᱸ ᱵᱟᱝ ᱢᱮᱛᱟ ᱞᱮᱫᱤᱧ᱾ ᱯᱷᱟᱭᱱᱟᱞᱤ ᱠᱩᱢᱵᱽᱲᱩ ᱥᱟᱵ ᱧᱟᱢ ᱮᱱᱟᱹᱧ᱾ ᱛᱚ ᱪᱚᱞᱚ, ᱪᱮᱫᱟᱜ ᱞᱟᱹᱭᱟᱹᱧ, ᱠᱩᱢᱵᱽᱲᱩ ᱞᱮᱠᱷᱟᱱ ᱢᱟ ᱥᱟᱵ ᱧᱟᱢᱚᱜ ᱜᱮᱭᱟ᱾ ᱟᱨ ᱥᱳᱱᱟ ᱦᱚᱸ ᱯᱟᱨᱥᱮᱞ ᱫᱚ ᱦᱟᱛᱟᱣ ᱠᱤᱫᱤᱧᱟᱭ, ᱯᱩᱭᱥᱟᱹ ᱫᱚ ᱟᱡᱜᱮ ᱯᱮᱢᱮᱱᱴ ᱦᱚᱪᱚ ᱠᱤᱫᱤᱧ, ᱡᱮᱦᱮᱛᱩ ᱟᱡ ᱧᱟᱢ ᱠᱤᱫᱤᱧ᱾ ᱛᱟᱨᱯᱚᱨᱮ ᱩᱱᱤ ᱫᱚᱦᱚ ᱵᱟᱲᱟ ᱦᱚᱴᱚ ᱠᱟᱛᱮ ᱟᱡ ᱫᱚ ᱨᱩᱣᱟᱹᱲ ᱮᱱᱟᱭ ᱠᱟᱹᱢᱤ ᱞᱟᱹᱜᱤᱫ᱾ ᱛᱚ ᱱᱚᱜᱼᱚᱭ ᱩᱱᱤ ᱢᱟ ᱠᱟᱹᱢᱤ ᱪᱟᱞᱟᱜ ᱟᱭ ᱱᱟᱦᱟᱜ, ᱱᱤᱛᱚᱜ ᱤᱧ ᱚᱲᱟᱜ ᱥᱮᱱ ᱠᱟᱛᱮ ᱠᱟᱹᱢᱤ ᱵᱟᱥᱟᱝ ᱟᱹᱧ ᱱᱟᱦᱟᱜ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ ᱥᱳᱱᱟ ᱨᱩᱣᱟᱹᱲ ᱞᱮᱠᱷᱟᱱ᱾ ᱴᱟᱴᱟ, ᱵᱟᱭ ᱵᱟᱭ᱾